ᱠᱩᱫᱩᱢ ᱨᱮ ᱠᱩᱲᱤᱫ ᱠᱩᱲᱤᱫ᱾ ᱚᱠᱛᱚ ᱛᱟᱦᱮᱸ ᱠᱟᱱᱟ ᱟᱹᱭᱩᱵ ᱛᱟᱨᱟ ᱠᱷᱟᱱ ᱜᱮ ᱜᱤᱫᱽᱨᱟᱹ ᱠᱚᱫᱚ ᱜᱚᱲᱚᱢ ᱦᱟᱲᱟᱢ ᱜᱚᱲᱚᱢ ᱵᱩᱰᱷᱤ ᱴᱷᱮᱱ ᱠᱷᱚᱱ ᱠᱩᱫᱩᱢ ᱠᱟᱹᱦᱱᱤ ᱠᱚ ᱟᱸᱡᱚᱢ ᱛᱟᱦᱮᱱ᱾ ᱱᱮᱛᱟᱨ ᱚᱠᱛᱚ ᱵᱚᱫᱚᱞᱮᱱᱟ, ᱠᱩᱫᱩᱢ ᱠᱟᱹᱦᱱᱤ ᱨᱮᱱᱟᱜ ᱧᱩᱛᱩᱢ ᱜᱮ ᱢᱩᱪᱟᱹᱫ ᱩᱛᱟᱹᱨᱮᱱᱟ᱾ ᱤᱠᱷᱟᱹᱱ ᱮᱱᱦᱚᱸ ᱱᱚᱣᱟ ᱠᱚ ᱵᱟᱧᱪᱟᱣ ᱫᱚᱦᱚᱭ ᱟᱸᱥᱛᱮ ᱱᱮᱛᱟᱨ ᱫᱚ ᱪᱮᱛᱮᱫᱤᱭᱟᱹ ᱠᱚ ᱟᱥᱲᱟ ᱵᱤᱨᱫᱟᱹᱜᱟᱲ ᱨᱮ ᱠᱩᱫᱩᱢ ᱠᱚᱠᱚ ᱠᱩᱞᱤᱭᱮᱫ ᱠᱚᱣᱟ᱾ ᱫᱮᱞᱟ ᱛᱚᱵᱮ, ᱛᱤᱱᱟᱹᱝ ᱜᱟᱱ ᱠᱩᱫᱩᱢ ᱵᱚᱱ ᱟᱸᱡᱚᱢᱟ ᱟᱨ ᱚᱱᱟ ᱨᱮᱱᱟᱜ ᱛᱮᱞᱟ ᱦᱚᱸᱵᱚᱱ ᱛᱚᱞᱟᱥ ᱧᱟᱢᱟ᱾ ᱢᱟᱹᱡᱷᱤ ᱠᱚᱨᱤᱱ ᱡᱚᱲ ᱥᱮᱛᱟ ᱢᱤᱫ ᱜᱮᱠᱤᱱ ᱵᱷᱩᱜᱟ᱾ ᱛᱩᱢᱫᱟᱜ᱾ ᱢᱤᱫᱴᱟᱝ ᱵᱩᱰᱷᱤ ᱯᱮᱭᱟ ᱛᱟᱭ ᱵᱚᱦᱚᱜ᱾ ᱪᱩᱞᱦᱟᱹ᱾ ᱟᱯᱟᱛ ᱛᱮᱫ ᱫᱚᱭ ᱥᱚᱡᱷᱮ ᱜᱮᱭᱟ, ᱦᱚᱯᱚᱱ ᱛᱮᱫ ᱫᱚᱭ ᱠᱟᱹᱵᱩᱣᱟᱹ ᱜᱮᱭᱟ᱾ ᱠᱟᱭᱨᱟ ᱫᱟᱨᱮ ᱟᱨ ᱠᱟᱹᱱᱫᱷᱤ᱾ ᱡᱟᱸᱜᱟ ᱛᱮᱫᱚᱭ ᱡᱚᱢᱟ ᱟᱨ ᱢᱚᱪᱟ ᱛᱮᱫᱚᱭ ᱤᱡᱟ᱾ ᱫᱟᱨᱮ᱾ ᱜᱟᱹᱭ ᱫᱚᱭ ᱵᱩᱨᱩᱢ ᱠᱚᱜᱼᱟ, ᱡᱚᱲᱟ ᱫᱚᱭ ᱟᱹᱛᱤᱧᱟ᱾ ᱠᱚᱦᱚᱸᱰᱟ᱾ ᱟᱯᱟᱛ ᱛᱮᱫ ᱫᱚ ᱪᱤᱠᱟᱹᱲ ᱢᱤᱠᱟᱹᱲ, ᱦᱚᱯᱚᱱ ᱛᱮᱫ ᱫᱚ ᱯᱩᱫᱨᱩ᱾ ᱠᱷᱟᱱᱴᱟᱲ᱾ ᱵᱤᱨ ᱫᱤᱥᱚᱢ ᱨᱩᱥᱤᱠᱤᱭᱟ, ᱡᱟᱸᱜᱟ ᱛᱮᱜᱮ ᱰᱷᱟᱠᱮ ᱨᱩᱭᱟ᱾ ᱥᱚᱥᱨᱚᱡ᱾ ᱜᱟᱰᱟ ᱜᱟᱰᱟ ᱛᱮ ᱯᱟᱞ ᱛᱚᱯᱟ᱾ ᱫᱩᱬᱤ ᱦᱟᱹᱠᱩ᱾ ᱜᱟᱰᱟ ᱜᱟᱰᱟ ᱛᱮ ᱥᱩᱭ ᱛᱚᱯᱟ᱾ ᱵᱩᱢᱵᱩᱡ ᱦᱟᱹᱠᱩ᱾ ᱜᱟᱰᱟ ᱜᱟᱰᱟ ᱛᱮ ᱵᱟᱹᱴᱤ ᱦᱟᱹᱨᱩᱵ᱾ ᱦᱚᱨᱚ᱾ ᱜᱟᱰᱟ ᱠᱟᱛᱟ ᱨᱮ ᱵᱟᱱᱫᱩᱠ ᱴᱮᱸᱰᱟᱨ᱾ ᱤᱪᱟᱹᱜ ᱦᱟᱹᱠᱩ᱾ ᱜᱟᱰᱟ ᱜᱟᱰᱟ ᱛᱮ ᱜᱚᱭᱴᱷᱟ ᱪᱟᱯᱮ᱾ ᱨᱚᱴᱮ᱾ ᱢᱤᱫᱴᱟᱝ ᱦᱚᱲ ᱵᱚᱦᱚᱜ ᱫᱚᱦᱚ ᱠᱟᱛᱮ ᱫᱟᱜ ᱮ ᱧᱩᱭᱟ᱾ ᱰᱤᱵᱨᱤ᱾ ᱢᱟᱨᱥᱟᱞ ᱨᱮᱫᱚᱭ ᱯᱟᱸᱡᱟ ᱠᱟᱢᱟ, ᱧᱩᱛ ᱨᱮᱫᱚᱭ ᱵᱟᱹᱜᱤᱭᱟᱢᱟ᱾ ᱩᱢᱩᱞ᱾ ᱡᱤᱣᱤᱫ ᱦᱚᱲ ᱫᱚᱭ ᱯᱷᱟᱸᱫᱟᱭᱮᱜᱼᱟ, ᱜᱚᱡ ᱦᱚᱲ ᱫᱚᱭ ᱫᱟᱹᱲᱮᱜᱼᱟ᱾ ᱥᱟᱭᱠᱮᱞ᱾ ᱢᱟᱹᱡᱷᱤ ᱠᱚᱭᱤᱡ ᱠᱟᱹᱲᱢᱤ ᱠᱩᱲᱤ ᱯᱮᱱᱫᱟ ᱨᱮᱠᱚ ᱛᱷᱤᱭᱟᱹᱭᱮᱭᱟ᱾ ᱰᱷᱤᱝᱠᱤ᱾ ᱡᱚᱢ ᱫᱚᱵᱚ ᱡᱚᱢᱟ, ᱧᱮᱞ ᱫᱚ ᱵᱟᱵᱚ ᱧᱮᱞ ᱧᱟᱢᱟ᱾ ᱦᱚᱭ᱾ ᱦᱚᱨ ᱦᱚᱨ ᱛᱮ ᱯᱩᱸᱰ ᱪᱷᱟᱹᱱᱤ ᱠᱚ ᱛᱟᱣᱟ ᱤᱫᱤᱭᱮ ᱠᱟᱱᱟ᱾ ᱥᱩᱞᱩᱡ᱾ ᱦᱚᱨ ᱦᱚᱨ ᱛᱮ ᱦᱮᱸᱫᱮ ᱵᱟᱨᱟᱦᱤ᱾ ᱥᱩᱱᱩᱢ ᱢᱩᱡ᱾ ᱯᱩᱨ ᱞᱟᱛᱟᱨ ᱪᱩᱠᱟᱹᱜ ᱫᱟᱜ᱾ ᱵᱮᱸᱜᱟᱲ᱾ ᱨᱟᱡᱽ ᱦᱚᱯᱚᱱ, ᱢᱚᱱᱛᱨᱤ ᱦᱚᱯᱚᱱ ᱢᱤᱫ ᱜᱮᱠᱤᱱ ᱧᱮᱞᱚᱜᱼᱟ᱾ ᱵᱮᱸᱜᱟᱲ ᱡᱟᱝ, ᱢᱟᱹᱨᱤᱪ ᱡᱟᱝ᱾ ᱨᱟᱡᱽ ᱠᱚᱣᱟᱜ, ᱨᱟᱯᱟᱡᱽ ᱠᱚᱣᱟᱜ ᱢᱟᱹᱨᱤᱪᱮᱢ ᱜᱚᱫ ᱠᱩᱢᱵᱽᱲᱩ ᱫᱟᱲᱮᱭᱟᱜᱼᱟ? ᱥᱩᱥᱩᱨ ᱵᱟᱝ ᱪᱷᱟᱛᱟ᱾ ᱚᱲᱟᱜ ᱠᱷᱟᱱᱤᱧ ᱵᱟᱹᱧ ᱫᱩᱣᱟᱹᱨᱟ, ᱫᱩᱣᱟᱹᱨ ᱠᱷᱟᱱᱤᱧ ᱵᱟᱹᱧ ᱛᱟᱦᱮᱱᱟ᱾ ᱞᱩᱢᱟᱹᱝ᱾ ᱵᱟᱨᱚ ᱪᱩᱲᱟᱹ ᱢᱚᱦᱚᱞ ᱨᱮ ᱱᱟᱪᱱᱤ ᱮᱱᱮᱡ ᱠᱟᱱ᱾ ᱯᱤᱯᱤᱲᱤᱭᱟᱹᱝ᱾ ᱢᱟᱹᱡᱷᱤ ᱠᱚᱭᱤᱡ ᱥᱩᱠᱨᱤ ᱵᱟᱹᱫᱷᱤᱭᱟᱹ, ᱡᱟᱝ ᱫᱚ ᱵᱟᱹᱱᱩᱜ ᱛᱟᱭᱟ, ᱮᱠᱷᱮᱱ ᱡᱤᱞ᱾ ᱡᱚᱸᱠ᱾ ᱚᱲᱟᱜ ᱵᱷᱤᱛᱨᱤ ᱨᱮ ᱚᱲᱟᱜ ᱢᱮᱱᱟᱜ, ᱫᱩᱣᱟᱹᱨ ᱵᱟᱹᱱᱩᱜᱼᱟ᱾ ᱢᱚᱥᱟᱨᱤ᱾ ᱵᱤᱨ ᱫᱤᱥᱚᱢ ᱦᱚᱲ ᱫᱚ ᱥᱟᱛᱮ ᱫᱚᱠᱚ ᱴᱩᱭᱟ ᱟᱨ ᱴᱩᱭ ᱫᱚᱠᱚ ᱥᱟᱛᱮᱭᱟ᱾ ᱵᱟᱫᱲᱟ᱾ ᱵᱩᱨᱩ ᱪᱮᱛᱟᱱ ᱵᱩᱨᱩ ᱢᱟᱫ, ᱜᱟᱹᱴ ᱫᱚ ᱵᱟᱝ ᱜᱟᱹᱴ ᱟᱱᱟ᱾ ᱩᱵ᱾ ᱵᱟᱨᱭᱟ ᱜᱟᱛᱮ ᱜᱤᱫᱽᱨᱟᱹ ᱢᱤᱫ ᱛᱮᱜᱮ ᱠᱤᱱ ᱫᱟᱬᱟᱱᱟ᱾ ᱢᱮᱫ᱾ ᱢᱤᱫᱴᱟᱝ ᱚᱲᱟᱜ ᱨᱮ ᱵᱟᱨᱭᱟ ᱜᱮ ᱫᱩᱣᱟᱹᱨ᱾ ᱢᱩ᱾ ᱵᱟᱨ ᱵᱚᱭᱦᱟ ᱟᱭᱳᱭ ᱦᱚᱦᱚᱭ ᱠᱷᱟᱱ ᱵᱟᱹᱠᱤᱱ ᱦᱤᱡᱩᱜᱼᱟ, ᱵᱟᱵᱟᱭ ᱦᱚᱦᱚᱭ ᱠᱷᱟᱱ ᱠᱤᱱ ᱦᱤᱡᱩᱜᱼᱟ᱾ ᱞᱩᱴᱤ᱾ ᱢᱟᱹᱡᱷᱤ ᱠᱚᱨᱤᱱ ᱵᱟᱭᱟᱨ ᱠᱟᱰᱟ ᱫᱟᱜ ᱨᱮᱜᱮ ᱠᱤᱱ ᱡᱚᱵᱮ ᱠᱚᱜᱼᱟ᱾ ᱢᱮᱫ᱾ ᱚᱨ ᱠᱟᱹᱧ ᱢᱮ ᱵᱩᱰᱷᱤ, ᱛᱤᱭᱟᱹᱜ ᱠᱟᱹᱧ ᱢᱮ᱾ ᱥᱤᱞᱯᱤᱧ᱾ ᱞᱮᱯᱮ ᱞᱮᱯᱮ ᱠᱩᱲᱤ ᱵᱚᱦᱚᱜ ᱨᱮᱛᱟᱭ ᱵᱟᱦᱟ᱾ ᱰᱤᱵᱨᱤ᱾ ᱫᱷᱟᱨᱮ ᱫᱷᱟᱨᱮ ᱛᱮ ᱡᱟᱝ ᱛᱟᱭ, ᱛᱟᱞᱟ ᱨᱮᱫᱚ ᱡᱤᱞ ᱛᱟᱭ᱾ ᱯᱟᱨᱠᱚᱢ᱾ ᱨᱟᱹᱯᱩᱫ ᱨᱟᱹᱯᱩᱫ ᱚᱲᱟᱜ ᱨᱮ ᱠᱚᱜ ᱠᱚ ᱮᱱᱮᱡ ᱠᱟᱱ᱾ ᱠᱷᱟᱹᱡᱟᱹᱲᱤ ᱟᱛᱟ᱾ ᱢᱤᱫ ᱦᱚᱲᱮᱢ ᱠᱩᱞᱤ ᱞᱮᱠᱷᱟᱱ ᱡᱚᱛᱚ ᱦᱚᱲᱟᱜ ᱮ ᱞᱟᱹᱭᱟ᱾ ᱫᱟᱠᱟ ᱛᱩᱱᱩᱢ᱾ ᱟᱢ ᱧᱮᱞ ᱠᱚ ᱦᱮᱡ ᱟᱠᱟᱱᱟ, ᱪᱮᱫᱟᱜ ᱤᱧ ᱠᱚ ᱤᱫᱤᱧᱟ? ᱯᱟᱴᱟ ᱦᱟᱹᱠᱩ᱾ ᱦᱚᱯᱚᱱ ᱮᱨᱟ ᱠᱚ ᱧᱮᱞᱮᱭᱟ, ᱮᱸᱜᱟᱛ ᱛᱮᱫ ᱠᱚ ᱤᱫᱤᱭᱮᱭᱟ᱾ ᱵᱟᱣᱞᱟ᱾ ᱢᱤᱫᱴᱟᱝ ᱨᱮᱞ ᱜᱟᱹᱰᱤ ᱡᱚᱴᱮᱫ ᱞᱮᱠᱷᱟᱱ ᱜᱮ ᱪᱟᱠᱟᱜᱼᱟ᱾ ᱠᱮᱱᱰᱨᱚᱝ᱾ ᱢᱤᱫᱴᱟᱝ ᱦᱚᱲ ᱛᱩᱨᱩᱭ ᱵᱚᱸᱜᱟᱭ ᱫᱟᱬᱟᱱᱟ, ᱛᱩᱨᱩᱭ ᱵᱚᱸᱜᱟᱭ ᱡᱟᱹᱯᱤᱫᱟ᱾ ᱜᱚᱸᱜᱷᱟ᱾ ᱢᱤᱫᱴᱟᱝ ᱠᱟᱞᱚᱴ ᱮᱸᱜᱟ ᱞᱟᱡ ᱛᱮᱫ ᱫᱚ ᱵᱟᱹᱱᱩᱜ ᱛᱟᱭᱟ, ᱜᱚᱴᱟ ᱵᱤᱨᱮ ᱠᱚᱨᱠᱚᱴᱮᱫᱟ᱾ ᱴᱚᱴᱠᱚ᱾ ᱮᱥᱮᱞ ᱠᱩᱲᱤ ᱦᱮᱸᱫᱮ ᱴᱩᱠᱩᱡ ᱮ ᱫᱤᱯᱤᱞ ᱟᱠᱟᱜᱼᱟ᱾ ᱥᱚᱥᱚ ᱵᱤᱞᱤ᱾ ᱢᱤᱫᱴᱟᱝ ᱯᱩᱞᱤᱥ ᱠᱚᱲᱟ ᱴᱩᱯᱨᱤ ᱛᱩᱫ ᱠᱟᱛᱮ ᱫᱟᱨᱮ ᱠᱷᱚᱱᱮ ᱫᱚᱱᱟ᱾ ᱛᱟᱞᱮ ᱡᱚ᱾ ᱢᱤᱫᱴᱟᱝ ᱞᱮᱴᱠᱟ ᱪᱮᱬᱮ ᱪᱩᱯᱤ ᱨᱮ ᱚᱨ ᱞᱮᱠᱷᱟᱱ ᱟᱨᱟᱜ ᱜᱮ ᱪᱟᱦᱟᱵᱟ᱾ ᱯᱩᱸᱜᱤ᱾ ᱢᱤᱫᱴᱟᱝ ᱦᱚᱲ ᱚᱠᱟᱛᱮ ᱥᱤᱭᱳᱜᱼᱟ, ᱚᱱᱟ ᱛᱮᱜᱮᱭ ᱟᱬᱜᱚᱢᱚᱜᱼᱟ᱾ ᱫᱟᱹᱛᱟᱹᱱᱤ᱾ ᱫᱟᱨᱟ ᱦᱟᱨᱟ ᱪᱟᱛᱚᱢ ᱚᱲᱟᱜ, ᱢᱤᱫᱴᱟᱝ ᱜᱮᱭᱟ ᱠᱷᱩᱱᱴᱤ᱾ ᱥᱩᱥᱩᱨ ᱵᱟᱝ ᱪᱷᱟᱛᱟ᱾ ᱢᱟᱹᱡᱷᱤ ᱠᱚᱭᱤᱡ ᱠᱟᱹᱨᱤ ᱜᱟᱹᱭ ᱵᱟᱹᱴᱤ ᱵᱟᱹᱴᱤᱭ ᱛᱚᱣᱟᱭᱟ᱾ ᱦᱟᱺᱰᱤ ᱴᱩᱠᱩᱡ᱾ ᱢᱩᱦᱩᱞ ᱵᱩᱱᱤ ᱠᱩᱲᱤ ᱵᱟᱸᱥ ᱵᱩᱱᱤ ᱠᱩᱞᱦᱤ ᱛᱟᱞᱟᱛᱮ ᱦᱮᱡ ᱠᱟᱛᱮ ᱠᱩᱞᱥᱤ ᱵᱩᱱᱤ ᱨᱮᱠᱚ ᱵᱟᱥᱟ ᱟᱠᱟᱱᱟ᱾ ᱯᱟᱹᱣᱨᱟᱹ᱾